ᱭᱟ, ᱠᱚᱲᱟ ᱠᱚᱫᱚ ᱠᱚ ᱦᱮᱡ ᱟᱠᱟᱱᱟ ᱥᱮ ᱵᱟᱝ? ᱭᱟ, ᱴᱟᱭᱤᱢ ᱢᱟ 10ᱴᱟ ᱨᱮᱠᱚ ᱮᱢ ᱞᱮᱜᱼᱟ᱾ ᱱᱤᱛᱚᱜ ᱛᱤᱱᱟᱹᱜ ᱜᱟᱱ ᱦᱩᱭ ᱠᱚᱜᱼᱟ? ᱤᱱᱟᱹ 8ᱴᱟ ᱜᱟᱱ ᱜᱮ ᱯᱟᱞᱮ ᱦᱩᱭ ᱠᱚᱜᱼᱟ᱾ ᱯᱟᱞᱮ ᱠᱚ ᱦᱤᱡᱩᱜ ᱠᱷᱟᱱ ᱜᱮ ᱤᱧ ᱴᱷᱮᱱ ᱤᱧ ᱢᱟᱲᱟᱝ ᱧᱚᱜ ᱠᱟᱱᱟ᱾ ᱵᱟᱥ, ᱱᱤᱭᱟᱹ ᱫᱷᱟᱣ ᱫᱚ ᱢᱤᱫᱴᱟᱝ ᱠᱚᱰᱨᱟ ᱧᱚᱜ ᱤᱧ ᱥᱟᱵ ᱮᱱᱟ ᱥᱮ ᱵᱟᱝ? ᱦᱟᱱᱟ ᱫᱷᱟᱣ ᱢᱟ ᱢᱤᱫᱴᱤᱡ ᱵᱩᱢᱵᱩᱡ ᱛᱤᱧ ᱪᱟᱹᱰᱤ ᱟᱠᱟᱱᱟ᱾ ᱱᱤᱭᱟᱹ ᱫᱷᱟᱣ ᱫᱚ ᱢᱤᱫᱴᱟᱝ ᱪᱮᱥᱴᱟ ᱦᱩᱭᱩᱜᱼᱟ, ᱢᱤᱫᱴᱟᱝ ᱥᱮᱬᱟ ᱧᱚᱜ ᱤᱧ ᱥᱟᱵ ᱮᱭᱟ ᱱᱤᱭᱟᱹ ᱫᱷᱟᱣ ᱫᱚ, ᱡᱟᱦᱟᱸᱧ ᱢᱚᱱᱮ ᱟᱠᱟᱫ᱾ ᱩᱱᱠᱩ ᱠᱚ ᱦᱮᱡ ᱞᱮᱱᱠᱷᱟᱱ ᱥᱮ ᱦᱟᱛᱣᱟ ᱢᱟᱢ ᱦᱟᱛᱣᱟ ᱠᱚᱣᱟ, ᱟᱯᱱᱟᱨᱟᱜ ᱛᱤ ᱚᱠᱟᱨᱮ, ᱟᱠᱚ ᱦᱚᱸ ᱚᱸᱰᱮ ᱚᱱᱟ ᱪᱮᱛᱟᱱ ᱨᱮᱜᱮ ᱠᱚ ᱪᱟᱯᱚᱜᱼᱟ᱾ ᱟᱹᱲᱤᱥ ᱜᱮᱢ ᱵᱩᱡᱷᱟᱹᱣ ᱦᱚᱪᱚᱣᱟ᱾ ᱛᱮᱦᱮᱧ ᱫᱚ ᱤᱧ ᱜᱮ ᱵᱤᱨᱥᱩᱨ ᱨᱮ ᱱᱚᱣᱟ ᱜᱟᱹᱰᱭᱟᱹᱧ ᱟᱬᱜᱚᱱᱟᱹᱧ᱾ ᱡᱟᱦᱟᱸ ᱜᱮ ᱯᱟᱲᱟᱜ, ᱛᱮᱦᱮᱧ ᱫᱚ ᱱᱚᱣᱟ ᱡᱷᱩᱞᱟᱹ ᱯᱮᱨᱮᱡ ᱤᱧ ᱤᱫᱤ ᱠᱚᱣᱟ᱾ ᱦᱟᱯᱮ, ᱤᱧ ᱢᱟᱲᱟᱝ ᱤᱧ ᱟᱬᱜᱚ ᱞᱮᱱ, ᱩᱱᱠᱩ ᱡᱟᱦᱟᱱᱟᱜ ᱠᱚ ᱤᱭᱟᱹ, ᱩᱱᱠᱩ ᱠᱚ ᱦᱮᱡ ᱞᱮᱱᱠᱷᱟᱱ ᱫᱟᱲᱮ ᱵᱟᱢ ᱫᱟᱲᱮᱭᱟᱜᱼᱟ᱾ ᱱᱤᱭᱟᱹ ᱫᱷᱟᱣ ᱫᱚ ᱠᱮᱴᱮᱡ ᱢᱮᱴᱮᱡ ᱪᱟᱹᱰᱤ ᱦᱩᱭᱩᱜᱼᱟ, ᱥᱟᱠᱨᱟᱛ ᱦᱚᱸ ᱠᱚᱰᱟ ᱧᱚᱜ ᱜᱮ ᱥᱟᱠᱨᱟᱛ ᱦᱩᱭᱩᱜᱼᱟ᱾ ᱟᱬᱜᱚ ᱞᱮᱱ ᱜᱤᱧ, ᱦᱟᱯᱮᱧ ᱪᱟᱞᱟᱣ ᱞᱮᱱ ᱜᱮ, ᱵᱟᱠᱷᱟᱱ ᱭᱟ ᱩᱱᱠᱩ ᱦᱮᱡ ᱯᱚᱨᱮ ᱫᱚ ᱵᱟᱹᱧ ᱫᱟᱲᱮᱭᱟᱜᱼᱟ᱾ ᱭᱟ, ᱩᱱᱠᱩ ᱠᱚ ᱢᱟᱲᱟᱝ ᱨᱮᱠᱚ ᱟᱬᱜᱚ ᱞᱮᱱᱟ ᱥᱮ, ᱭᱟ, ᱱᱚᱜᱼᱚᱭ ᱡᱟᱸᱜᱟ ᱪᱤᱱᱦᱟᱹ ᱠᱚ ᱥᱮ, ᱭᱟ, ᱠᱚ ᱥᱟᱵ ᱪᱟᱵᱟ ᱠᱮᱫ ᱠᱚᱣᱟ ᱥᱮ, ᱢᱟ ᱵᱟᱠᱷᱟᱱ ᱤᱧ ᱜᱤᱧ ᱞᱟᱹᱭ, ᱤᱧ ᱜᱮ ᱱᱟᱜ ᱢᱟᱲᱟᱝ ᱨᱤᱧ ᱦᱮᱡ ᱟᱠᱟᱱᱟ᱾ ᱭᱟ, ᱥᱟᱹᱨᱤ ᱜᱮ ᱪᱮᱫ ᱪᱚ ᱭᱟ, ᱭᱟ, ᱱᱚᱜᱼᱚᱭ ᱡᱟᱸᱜᱟ ᱪᱤᱱᱦᱟᱹ ᱠᱚᱢᱟ᱾ ᱵᱟᱝ, ᱵᱟᱠᱚ ᱦᱮᱡ ᱟᱠᱟᱱᱟ ᱪᱮᱫ ᱪᱚ ᱚᱱᱟ ᱫᱚ᱾ ᱭᱟ, ᱢᱟ ᱵᱟᱠᱷᱟᱱ ᱱᱟᱜ ᱤᱧ, ᱭᱟ, ᱱᱚᱣᱟ ᱫᱟᱨᱮ ᱦᱚᱸ ᱟᱹᱰᱤ ᱤᱭᱟᱹ, ᱚᱠᱟ ᱥᱮᱫ ᱤᱧ ᱫᱚᱦᱚᱭ ᱛᱤᱧᱟᱹ? ᱤᱭᱟᱹ ᱠᱚ ᱥᱟᱵ ᱪᱟᱵᱟ ᱠᱮᱫ ᱠᱚᱣᱟ ᱛᱚ ᱱᱟᱜ ᱡᱟᱸᱜᱟ ᱪᱤᱱᱦᱟᱹ ᱠᱚ᱾ ᱳ ᱱᱳ! ᱪᱤᱞᱤ ᱱᱟᱜ ᱚᱸᱰᱮ ᱠᱚ ᱵᱩᱡᱩᱨ ᱠᱟᱫᱮ? ᱡᱟᱦᱟᱸ ᱜᱚᱫ ᱟᱠᱟᱱ ᱜᱮ, ᱦᱟᱯᱮ᱾ ᱚᱱᱟ ᱫᱟᱨᱮ ᱪᱮᱛᱟᱱ ᱨᱮᱜᱮᱧ ᱫᱚᱦᱚ ᱠᱟᱜ ᱛᱤᱧᱟᱹ᱾ ᱡᱟᱦᱟᱸ ᱜᱚᱫ ᱟᱠᱟᱱ ᱜᱮ ᱤᱧ ᱟᱬᱜᱚ ᱞᱮᱱ ᱜᱮ᱾ ᱤᱭᱟᱹ, ᱟᱹᱰᱤ ᱢᱟᱨᱟᱝ ᱤᱭᱟᱹ ᱫᱚᱱ ᱠᱮᱫ ᱫᱚ᱾ ᱟᱭᱳ ᱵᱟᱵᱟ᱾ ᱨᱟᱹᱥᱠᱟᱹ ᱛᱮ᱾ ᱚᱸᱰᱮ ᱠᱷᱚᱱᱤᱧ ᱮᱛᱚᱦᱚᱵ ᱠᱮᱫᱟ᱾ ᱛᱷᱩ, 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 ᱛᱷᱩ᱾ ᱱᱚᱣᱟ ᱪᱟᱹᱣᱰᱤ ᱞᱮᱠᱟᱱ ᱫᱤᱱ ᱨᱮ ᱠᱟᱹᱴᱤᱡ ᱢᱚᱴᱟ ᱧᱚᱜ ᱤᱧ ᱧᱟᱢᱟ᱾ ᱛᱷᱩᱢ, ᱛᱷᱩᱢ᱾ ᱯᱩᱪᱩᱡ ᱠᱮᱫᱟ ᱛᱚᱧ ᱵᱤᱨᱥᱩ ᱨᱮᱜᱮ᱾ ᱨᱮᱴᱚ᱾ ᱤᱭᱟᱹ, ᱢᱟᱫ ᱠᱟᱹᱴᱤᱡ ᱦᱩᱭ ᱞᱮᱠᱟᱱ, ᱤᱭᱟᱹ, ᱡᱷᱩᱞᱟᱹ ᱫᱚ ᱵᱟᱹᱧ ᱟᱹᱜᱩ ᱞᱮᱫᱼᱟ᱾ ᱡᱷᱩᱞᱟᱹ ᱠᱟᱹᱴᱤᱡ ᱤᱧ ᱟᱹᱜᱩᱭ ᱢᱮ᱾ ᱟᱨᱦᱚᱸ ᱵᱟᱠᱷᱟᱱ ᱤᱭᱟᱹ, ᱩᱱᱤ ᱵᱟᱹᱧ ᱤᱭᱟᱹ ᱫᱟᱲᱮ ᱠᱚᱣᱟ᱾ ᱭᱟ, ᱚᱠᱚᱭ? ᱭᱟ, ᱠᱟᱹᱨᱩᱣᱟᱜ ᱟᱲᱟᱝ ᱞᱮᱠᱟ ᱟᱸᱡᱚᱢ ᱠᱮᱜᱼᱟ᱾ ᱭᱟ ᱠᱚ ᱥᱮᱴᱮᱨ ᱪᱟᱵᱟᱭᱮᱱᱟ᱾ ᱪᱟᱸᱫᱚ ᱵᱚᱸᱜᱟ, ᱭᱟ ᱢᱟ, ᱢᱤᱫᱴᱮᱱ ᱜᱟᱱ ᱯᱟᱲᱟᱣ ᱢᱟᱹᱧ ᱥᱮ᱾ ᱵᱟᱠᱷᱟᱱ ᱦᱮᱡ ᱠᱟᱛᱮ ᱢᱟ ᱦᱮᱡ ᱪᱟᱵᱟᱭᱮᱱ ᱫᱚᱠᱚ᱾ ᱚᱱᱟ ᱢᱟᱫ ᱨᱮᱦᱮᱫ ᱥᱮ ᱪᱮᱫ ᱭᱟ? ᱦᱮᱸ? ᱭᱟ, ᱭᱟ, ᱦᱟᱹᱠᱩ ᱜᱮ ᱭᱟ, ᱭᱟ, ᱦᱟᱹᱠᱩ ᱜᱮ᱾ ᱵᱟᱯᱟ, ᱭᱟ, ᱟᱹᱰᱤ ᱢᱟᱨᱟᱝ ᱜᱮ᱾ ᱤᱧ ᱟᱴᱠᱟᱣ ᱫᱟᱲᱮᱭᱟᱜᱼᱟ ᱥᱮ ᱵᱟᱝ ᱭᱟ? ᱭᱟ, ᱭᱟ, ᱟᱹᱰᱤ ᱫᱟᱢᱤ ᱛᱮ᱾ ᱟᱭᱳ ᱵᱟᱵᱟ᱾ ᱭᱟ, ᱟᱹᱰᱤ ᱢᱟᱨᱟᱝ ᱜᱮ᱾ ᱭᱟ᱾ ᱭᱟ, ᱠᱩᱞᱠᱩᱞᱤ ᱪᱮᱫ ᱤᱧ ᱪᱤᱠᱟᱹᱭᱟ? ᱭᱟ, ᱚᱠᱚᱭ ᱠᱚ ᱧᱮᱞᱤᱧ ᱠᱟᱱᱟ? ᱵᱟᱯᱟ ᱨᱮ᱾ ᱭᱟ, ᱦᱚᱲ ᱠᱚᱠᱚ ᱧᱮᱞᱤᱧᱟ, ᱦᱟᱱᱛᱮ, ᱦᱟᱱᱛᱮ, ᱦᱟᱱᱛᱮᱧ ᱨᱟᱠᱟᱵ ᱱᱚᱣᱟ ᱫᱟᱜ ᱨᱤᱧ ᱯᱩᱪᱩᱡ ᱢᱟᱱᱮ᱾ ᱡᱟᱹᱦᱩ᱾ ᱱᱤᱭᱟᱹ ᱫᱷᱟᱣ ᱫᱚ ᱡᱟᱹᱦᱩ ᱪᱟᱸᱫᱚ ᱵᱚᱸᱜᱟ ᱠᱚᱭᱚᱜ ᱧᱚᱜ ᱟᱹᱫᱤᱧᱟ᱾ ᱳ ᱦᱳ ᱦᱳ, ᱵᱟᱹᱧ ᱯᱩᱪᱩᱡ ᱜᱮ᱾ ᱡᱟᱹᱦᱩ ᱪᱟᱸᱫᱚ ᱵᱚᱸᱜᱟ ᱡᱟᱹᱦᱩᱢ ᱫᱟᱭᱟ ᱟᱹᱫᱤᱧᱟ᱾ ᱟᱨᱮ, ᱱᱤᱛᱚᱜ ᱵᱮᱜᱽ ᱨᱮᱞᱟᱝ ᱥᱟᱵᱟᱣ ᱢᱮᱭᱟ ᱞᱟᱝ᱾ ᱜᱩᱸᱰᱟᱹᱭᱟ᱾ ᱤᱭᱟᱹ, ᱧᱮᱞᱟᱢ ᱢᱮ᱾ ᱢᱟᱨᱟᱝ ᱪᱮᱛᱟ ᱧᱮᱞᱟᱢ᱾ ᱛᱤᱱᱟᱹᱜ ᱦᱩᱰᱤᱧ ᱥᱟᱵᱟᱣ᱾ ᱦᱟᱯᱮ᱾ ᱵᱮᱜᱽ, ᱵᱮᱜᱽ, ᱵᱮᱜᱽ᱾ ᱤᱭᱟᱹ, ᱪᱮᱛᱟ ᱵᱮᱜᱽ ᱨᱮ ᱧᱮᱞ ᱢᱮ ᱦᱟᱯᱮ᱾ ᱧᱮᱞ ᱢᱮ᱾ ᱯᱩᱪᱩᱡ ᱢᱮ᱾ ᱛᱤᱱᱟᱹᱜ ᱪᱟᱹᱣᱰᱤ ᱧᱮᱞ ᱢᱮ᱾ ᱱᱚᱛᱮ, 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 ᱤᱭᱟᱹ, ᱱᱚᱛᱮ ᱢᱮ᱾ ᱦᱳᱭ, ᱦᱳᱭ, ᱥᱟᱵ, ᱥᱟᱵ᱾ ᱤᱭᱟᱹ, ᱟᱹᱰᱤ, ᱟᱹᱰᱤ ᱠᱚᱲᱟ᱾ ᱤᱭᱟᱹ, ᱥᱟᱵ ᱩᱛᱟᱹᱨ ᱟᱫᱚ ᱠᱮᱫᱮᱭᱟ ᱢᱟ᱾ ᱤᱧ ᱫᱚ ᱥᱟᱵ ᱵᱷᱟᱜᱟᱣ ᱩᱛᱟᱹᱨ ᱢᱮ᱾ ᱢᱟᱲᱟᱝ ᱨᱮ ᱦᱮᱡ ᱞᱮᱱᱟ᱾ ᱤᱭᱟᱹ, ᱦᱳᱭ᱾ ᱤᱭᱟᱹ, ᱢᱟᱲᱟᱝ ᱨᱮ ᱤᱧ ᱢᱮᱱᱟᱹᱧ ᱯᱟᱞᱮ ᱯᱮ ᱦᱮᱡ ᱟᱠᱟᱱᱟ᱾ ᱡᱮ, ᱤᱭᱟᱹ, ᱟᱹᱰᱤ ᱨᱟᱹᱥᱠᱟᱹ ᱤᱧ ᱫᱚ ᱨᱚᱲ ᱦᱚᱸ ᱵᱟᱝ ᱥᱟᱱᱟᱧ ᱠᱟᱱᱟ᱾ ᱤᱱᱠᱟᱹ ᱜᱮ, ᱦᱮᱸ? ᱤᱧ ᱪᱟᱞᱟᱜ ᱠᱟᱱᱟ᱾ ᱦᱮᱸ? ᱭᱟ, ᱪᱤᱠᱟᱹᱭᱮᱱᱟᱢ ᱪᱮᱛᱟ? ᱭᱟ, ᱠᱟᱹᱨᱩ, ᱟᱢ ᱫᱚᱢ ᱪᱤᱠᱟᱹ? ᱟᱯᱮᱭᱟᱜ ᱛᱤᱨᱩᱵ ᱭᱟ, ᱛᱤᱨᱩᱵ ᱯᱮ ᱠᱟᱹᱨᱩ᱾ ᱟᱭᱳ! ᱟᱭᱳ! ᱠᱟᱹᱨᱩ ᱭᱟ, ᱛᱷᱤᱨ, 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 ᱛᱷᱤᱨ᱾ ᱢᱟᱱᱮ, ᱱᱚᱣᱟ ᱨᱟᱹᱥᱠᱟᱹ ᱫᱚ ᱢᱤᱫ ᱰᱚᱸᱰᱮᱠ ᱵᱟᱠᱷᱨᱟ᱾ ᱥᱩᱫᱷᱩ ᱢᱤᱫ ᱰᱚᱸᱰᱮᱠ ᱵᱟᱠᱷᱨᱟ᱾ ᱢᱟᱱᱮ, ᱟᱹᱵᱤᱱᱟᱜ ᱢᱮᱱ ᱫᱚ ᱪᱮᱫ, ᱤᱧ ᱯᱟᱲᱟᱣ ᱠᱮᱫ ᱛᱮ ᱥᱮᱬᱟᱭ ᱨᱟᱜ ᱠᱮᱜᱼᱟ ᱵᱤᱱ ᱥᱮ? ᱵᱟᱝᱟ, ᱵᱟᱝᱟ᱾ ᱪᱮᱫ ᱨᱮᱱᱟᱜ ᱵᱤᱱ ᱟᱹᱲᱤᱥ ᱮᱱᱟ, ᱦᱮᱸ? ᱟᱢ ᱜᱚᱲᱚᱢ ᱵᱩᱰᱷᱤ ᱥᱮ? ᱦᱮᱸ᱾ ᱟᱢ ᱜᱚᱲᱚᱢ ᱵᱩᱰᱷᱤ ᱥᱮ? ᱦᱮᱸ᱾ ᱟᱢ ᱜᱚᱲᱚᱢ ᱵᱩᱰᱷᱤ ᱵᱟᱹᱱᱩᱜ ᱮᱭᱟ ᱱᱚᱣᱟ ᱫᱩᱱᱤᱭᱟᱹ ᱨᱮ᱾ ᱵᱟᱹᱱᱩᱜ ᱮᱭᱟ? ᱟᱵᱮ, ᱟᱵᱮ, ᱟᱞᱚᱢ ᱨᱟᱜᱟ᱾ ᱭᱟ, ᱚᱠᱟᱭᱮᱱᱟ? ᱢᱟᱱᱮ ᱱᱚᱜᱼᱚᱭ ᱱᱤᱛᱚᱜ ᱱᱚᱜᱼᱚᱭ ᱢᱤᱫ ᱰᱚᱸᱰᱮᱠ ᱢᱟᱲᱟᱝ ᱨᱮ᱾ ᱦᱮᱸ᱾ ᱢᱤᱫ ᱰᱚᱸᱰᱮᱠ ᱢᱟᱲᱟᱝ ᱨᱮᱞᱤᱧ ᱧᱮᱞ ᱠᱮᱫᱮᱭᱟ ᱯᱩᱨᱟᱹ ᱪᱮᱛᱟᱱ ᱥᱮᱱᱮ ᱡᱟᱸᱜᱟ ᱠᱟᱛᱮ ᱤᱥᱤᱲ ᱠᱟᱛᱮ ᱮ ᱜᱚᱡ ᱮᱱᱟ᱾ ᱤᱥᱤᱲ ᱠᱟᱛᱮ ᱮ ᱜᱚᱡ ᱮᱱᱟ᱾ ᱚᱱᱟ ᱪᱟᱵᱟᱭᱮᱱᱟ᱾ ᱢᱟᱱᱮ ᱱᱚᱜᱼᱚᱭ ᱡᱮ ᱦᱟᱹᱠᱩᱢ ᱥᱟᱵ ᱠᱮᱫᱮᱭᱟ ᱵᱩᱡᱷᱟᱹᱣ, ᱱᱚᱣᱟ ᱫᱚ ᱟᱹᱰᱤ ᱫᱩᱠ᱾ ᱢᱟᱱᱮ ᱨᱟᱹᱥᱠᱟᱹ ᱛᱮᱢ ᱥᱟᱵ ᱠᱮᱫᱮᱭᱟ, ᱢᱮᱱᱠᱷᱟᱱ ᱡᱚᱢ ᱵᱟᱢ ᱜᱟᱱᱚᱜᱼᱟ᱾ ᱟᱞᱚᱢ ᱥᱟᱵᱮᱭᱟ, ᱵᱮᱠᱟᱨ ᱡᱚᱢ ᱵᱟᱢ ᱜᱟᱱᱚᱜᱼᱟ᱾ ᱪᱟᱯᱟᱫ ᱜᱤᱰᱤ ᱠᱟᱭ, ᱪᱟᱯᱟᱫ ᱜᱤᱰᱤ ᱠᱟᱭ᱾ ᱤᱭᱟᱹ, ᱤᱭᱟᱹ, ᱪᱚᱭᱛᱟ᱾ ᱤᱭᱟᱹ, ᱥᱟᱹᱨᱤ ᱠᱟᱛᱷᱟᱢ ᱞᱟᱹᱭ ᱠᱟᱱᱟ? ᱤᱭᱟᱹ, ᱚᱲᱟᱜ ᱥᱟᱹᱨᱤ ᱜᱮᱞᱤᱧ ᱞᱟᱹᱭᱟᱢ ᱠᱟᱱᱟ, ᱵᱟᱢ ᱯᱟᱹᱛᱭᱟᱹᱜ ᱫᱚ᱾ ᱪᱟᱯᱟᱫ ᱜᱤᱰᱤ ᱠᱟᱭ᱾ ᱤᱭᱟᱹ, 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 ᱪᱟᱯᱟᱫ ᱜᱤᱰᱤ ᱠᱟᱭ᱾ ᱦᱮᱸ? ᱤᱭᱟᱹ, ᱪᱮᱫ ᱟᱫᱚ ᱦᱤᱡᱩᱜ ᱡᱚᱢ ᱫᱚ ᱵᱟᱭ ᱜᱟᱱᱚᱜ? ᱵᱟᱭ ᱜᱟᱱᱚᱜᱼᱟ, ᱟᱫᱚ ᱛᱮᱦᱮᱧ ᱠᱷᱚᱱ ᱫᱚ ᱟᱫᱚ ᱤᱭᱟᱹ, ᱡᱤᱞ ᱦᱟᱹᱠᱩ ᱡᱚᱢ ᱵᱟᱭ ᱜᱟᱱᱚᱜᱼᱟ᱾ ᱥᱟᱹᱨᱤ ᱥᱮ ᱟᱢ ᱮᱲᱮᱧ ᱠᱟᱱᱟ? ᱥᱟᱹᱨᱤ᱾ ᱤᱭᱟᱹ, ᱵᱟᱝᱟ, ᱚᱲᱟᱜ ᱨᱮᱜᱮ ᱧᱮᱞ ᱦᱚᱴᱚ ᱞᱮᱫᱮᱭᱟᱹᱧ᱾ ᱤᱧ, ᱟᱹᱞᱤᱧ ᱦᱚᱸ ᱜᱤᱛᱤᱡ ᱟᱠᱟᱱᱟᱭ᱾ ᱦᱤᱡᱩᱜ ᱡᱚᱠᱷᱟᱡ ᱜᱮ ᱚᱱᱟ ᱜᱤᱛᱤᱡ ᱛᱩᱞᱩᱡ ᱜᱮ᱾ ᱦᱮᱸ? ᱢᱟᱱᱮ ᱟᱢ ᱫᱚᱢ ᱞᱟᱹᱭᱟ ᱜᱤᱛᱤᱡ ᱟᱠᱟᱱᱟᱭ, ᱠᱤᱱᱛᱩ ᱥᱟᱹᱨᱤ ᱨᱮᱫᱚ ᱜᱚᱡ ᱟᱠᱟᱱᱟᱭ, ᱜᱚᱡ᱾ ᱠᱷᱟᱹᱞᱤ ᱤᱥᱤᱲ ᱠᱟᱜᱼᱟᱭ ᱟᱨ ᱪᱮᱛᱟᱱ ᱥᱮᱱᱮ ᱡᱟᱸᱜᱟ ᱠᱟᱜᱼᱟᱭ᱾ ᱟᱞᱚ ᱩᱛᱩᱭᱟ, ᱨᱟᱯᱟᱜ ᱮᱭᱟ ᱵᱚᱱ ᱪᱤᱠᱟᱹᱛᱮ, ᱚᱱᱟ ᱵᱟᱠᱷᱨᱟ ᱪᱚᱞᱚ ᱞᱚᱜᱚᱱ ᱫᱷᱟᱨᱟ ᱪᱚᱞᱚ᱾ ᱛᱮᱦᱮᱧ ᱞᱮᱠᱟ ᱨᱟᱹᱥᱠᱟᱹ ᱫᱤᱱ ᱨᱮ ᱟᱹᱰᱤ ᱟᱹᱲᱤᱥ ᱜᱮ ᱵᱩᱡᱷᱟᱹᱜ ᱠᱟᱱᱟ᱾ ᱛᱮᱦᱮᱧ ᱪᱟᱹᱣᱰᱤ ᱞᱮᱠᱟᱱ ᱫᱤᱱ ᱨᱮ ᱪᱟᱞᱟᱣᱮᱱᱟ᱾ ᱫᱤᱱ ᱨᱮ᱾ ᱪᱚᱞᱚ᱾ ᱪᱟᱹᱣᱰᱤ ᱞᱮᱠᱟᱱ ᱫᱤᱱ ᱨᱮ, ᱤᱭᱟᱹ, ᱜᱚᱲᱚᱢ ᱵᱩᱲᱦᱤ ᱟᱹᱰᱤ ᱪᱚᱨᱚᱠ ᱜᱮ ᱯᱩᱭᱥᱟᱹ ᱠᱚ ᱮᱢ ᱵᱟᱲᱟᱭ ᱮᱢᱟᱢ ᱠᱟᱱ ᱛᱟᱦᱮᱸᱫ᱾ ᱟᱞᱚᱢ ᱨᱟᱜᱟ, ᱟᱹᱰᱤ, ᱟᱹᱰᱤ ᱫᱩᱠ ᱠᱷᱚᱵᱚᱨᱮᱢ ᱮᱢᱟ ᱫᱤᱧᱟ᱾ ᱫᱟᱹᱲ ᱠᱟᱛᱮ ᱪᱟᱞᱟᱜ ᱢᱮ, ᱫᱟᱹᱲ ᱦᱟᱸᱜ ᱡᱩᱫᱤ ᱱᱟᱥᱮᱱᱟᱜ ᱡᱩᱫᱤ ᱥᱟᱦᱮᱫ ᱵᱟᱲᱟᱭᱮᱫ ᱠᱷᱟᱱᱮᱢ ᱧᱮᱞ ᱧᱟᱢ ᱠᱮᱭᱟ ᱛᱚ᱾ ᱫᱟᱹᱲ ᱠᱟᱛᱮ ᱪᱟᱞᱟᱜ ᱢᱮ, ᱪᱟᱞᱟᱜ ᱢᱮ᱾ ᱪᱮᱫ ᱦᱟᱹᱠᱩ ᱫᱚ ᱵᱟᱭ ᱤᱫᱤᱭᱟ? ᱦᱟᱹᱠᱩ ᱫᱚ ᱪᱟᱯᱟᱫ ᱦᱟᱹᱠᱩ ᱫᱚ ᱛᱮᱦᱮᱧ ᱫᱚ ᱵᱟᱠᱚ ᱡᱚᱢ ᱠᱚᱣᱟ᱾ ᱡᱚᱢ ᱫᱚ ᱵᱟᱭ ᱜᱟᱱᱚᱜᱼᱟ᱾ ᱛᱮᱦᱮᱧ ᱡᱚᱢ ᱵᱟᱭ ᱜᱟᱱᱚᱜᱼᱟ᱾ ᱱᱚᱝᱠᱟ ᱛᱮ ᱥᱩᱨᱩᱜᱼᱟ, ᱱᱚᱜᱼᱚᱭ ᱱᱚᱝᱠᱟ ᱛᱮ ᱥᱩᱨᱩᱜᱼᱟ᱾ ᱞᱚᱜᱚᱱ ᱞᱚᱜᱚᱱ ᱤᱭᱟᱹᱭ ᱢᱮ᱾ ᱛᱮᱦᱮᱧ ᱫᱚᱞᱟᱝ ᱧᱟᱢ ᱠᱟᱣᱱᱟ ᱵᱟᱭᱟ᱾ ᱧᱟᱢ ᱠᱟᱣᱱᱟ, ᱯᱩᱨᱟᱹ ᱞᱟᱝ ᱜᱮᱸᱰᱟ ᱠᱟᱣᱱᱟ᱾ ᱯᱩᱨᱟᱹ ᱞᱟᱝ ᱜᱮᱸᱰᱟ ᱠᱟᱣᱱᱟ᱾ ᱟᱞᱟᱝ ᱠᱚᱭᱚᱜ ᱢᱟ, ᱟᱞᱟᱝ ᱢᱟ ᱥᱟᱵ ᱦᱚᱸ ᱵᱟᱞᱟᱝ ᱫᱟᱲᱮᱭᱟᱠᱚᱣᱟ᱾ ᱟᱞᱟᱝ ᱦᱚᱨ ᱨᱮᱜᱮ ᱞᱟᱝ ᱜᱮᱸᱰᱟ ᱵᱟᱲᱟᱭᱮᱫ ᱠᱟᱱᱟ᱾ ᱚᱱᱟ ᱜᱮ ᱦᱟᱱᱟ ᱫᱷᱟᱣ ᱦᱚᱸᱞᱟᱝ ᱜᱮᱸᱰᱟ ᱞᱮᱫᱮᱭᱟ, ᱵᱩᱡᱷᱟᱹᱣ᱾ ᱱᱤᱭᱟᱹ ᱫᱷᱟᱣ ᱦᱚᱸᱞᱟᱝ ᱜᱮᱸᱰᱟ ᱠᱮᱫᱮᱭᱟ᱾ ᱦᱟᱱᱟ ᱫᱷᱟᱣ ᱞᱟᱝ ᱜᱮᱸᱫᱟᱣ ᱠᱮᱫᱮᱭᱟ, ᱵᱩᱵᱩᱡ ᱥᱟᱵ ᱠᱟᱛᱮ ᱞᱮ ᱩᱴᱷᱟᱹᱣ᱾ ᱱᱤᱭᱟᱹ ᱫᱷᱟᱣ ᱪᱤᱞᱤ ᱤᱫᱤᱭᱮᱫ ᱠᱚᱣᱟ? ᱟᱹᱰᱤ ᱵᱚᱠᱟ ᱦᱚᱲ᱾ ᱚᱠᱚᱭ ᱢᱟᱥᱮ ᱱᱩᱱ ᱢᱟᱨᱟᱝᱤᱡ ᱠᱚ ᱵᱟᱹᱜᱤ ᱦᱚᱴᱚ ᱟᱭᱟ? ᱡᱤᱣᱤ ᱫᱚ ᱴᱟᱴᱠᱟ ᱠᱚ ᱜᱚᱡᱚᱜᱼᱟ᱾ ᱢᱟᱥᱮ᱾ ᱭᱟ, ᱵᱚᱦᱚᱜ ᱫᱚ ᱦᱟᱸᱜ ᱤᱧ ᱵᱷᱟᱡᱟ ᱠᱟᱛᱮ ᱤᱧ ᱡᱚᱢᱟ, ᱵᱩᱡᱷᱟᱹᱣ᱾ ᱦᱮᱸ, ᱯᱷᱟᱹᱲᱤ ᱡᱤᱞ ᱡᱚᱢ ᱯᱮ᱾ ᱯᱷᱟᱹᱲᱤ ᱡᱤᱞ᱾ ᱭᱟ, ᱵᱚᱦᱚᱜ ᱫᱚ ᱤᱧ ᱭᱟ᱾ ᱤᱥ᱾ ᱮ ᱦᱮ, ᱮ ᱵᱟᱵᱟ᱾ Oh no! ᱭᱟ, ᱯᱚᱪᱚᱨ ᱠᱮᱜ ᱟᱢ ᱪᱮᱫ ᱠᱚ ᱢᱟᱥᱮ? ᱫᱚᱢᱮ ᱭᱟ ᱢᱟᱭᱟ ᱢᱟᱱᱟᱭᱟ᱾ ᱦᱟᱯᱮ, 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 ᱦᱟᱯᱮ᱾ ᱟᱦᱟ᱾ ᱤᱥ, ᱤᱥ᱾ ᱦᱮᱸ᱾ ᱮ ᱵᱩᱲᱦᱤ! ᱮ ᱵᱩᱲᱦᱤ! ᱮ ᱵᱩᱲᱦᱤ, ᱭᱟ ᱞᱟᱹᱰᱩ ᱠᱚ ᱠᱤᱨᱤᱧ ᱟᱹᱜᱩ ᱵᱟᱲᱟᱭ ᱛᱟᱦᱮᱸᱫ᱾ ᱮ ᱜᱚ᱾ ᱮ ᱵᱩᱲᱦᱤ, ᱮ ᱜᱚ᱾ ᱮ ᱜᱚ᱾ ᱮ ᱜᱚ, ᱪᱮᱫ ᱚᱱᱠᱟ ᱫᱚᱢ ᱨᱟᱜᱮᱜᱼᱟ? ᱟᱢ ᱢᱟ ᱦᱟᱹᱠᱩ ᱥᱟᱵ ᱮᱢ ᱪᱟᱞᱟᱣ ᱞᱮᱱ ᱫᱚ, ᱟᱫᱚ ᱦᱮᱡ ᱠᱟᱛᱮ ᱫᱟᱹᱲ ᱦᱮᱡ ᱠᱟᱛᱮ ᱱᱚᱝᱠᱟ ᱫᱚ ᱚᱠᱚᱭ ᱨᱟᱜ ᱫᱚᱭ ᱞᱟᱹᱭ ᱠᱟᱜ? ᱟᱫᱚ ᱜᱚᱲᱚᱢ ᱵᱩᱲᱦᱤ ᱛᱟᱲᱟᱢ ᱠᱮᱫ ᱫᱚ, ᱟᱫᱚ ᱵᱟᱢ ᱨᱟᱜᱟ ᱟᱫᱚ᱾ ᱮ ᱜᱚ, ᱦᱳᱭ, ᱚᱱᱛᱮ ᱠᱷᱚᱱᱮ ᱦᱮᱡ ᱮᱱᱟ, ᱛᱟᱲᱟᱢ ᱟᱛᱮ ᱜᱮ ᱦᱮᱡ ᱟᱠᱟᱱᱟ᱾ ᱪᱮᱛᱟᱱ ᱨᱮ ᱠᱟᱹᱨᱩ ᱠᱤᱱ ᱞᱟᱹᱭ ᱠᱟᱱᱟ, ᱞᱚᱜᱚᱱ ᱪᱟᱞᱟᱜ ᱢᱮ᱾ ᱦᱮᱸ᱾ ᱟᱫᱚᱢ ᱦᱮᱡ ᱮᱱᱟ? ᱟᱨ ᱜᱚᱲᱚᱢ ᱵᱩᱲᱦᱤ ᱛᱟᱲᱟᱢ ᱠᱮᱫ᱾ ᱢᱮᱛᱟᱢ ᱠᱟᱛᱮ ᱛᱟᱲᱟᱢ ᱟᱛᱮ ᱦᱮᱡ ᱟᱠᱟᱱᱟ, ᱟᱫᱚ ᱚᱱᱟ ᱞᱟᱹᱜᱤᱫ ᱫᱚ ᱪᱮᱫᱟᱜ ᱮᱢ ᱨᱟᱜᱮᱜᱼᱟ? ᱪᱮᱫ ᱛᱟᱲᱟᱢ ᱠᱟᱛᱮ? ᱛᱤᱱᱟᱹᱜ ᱞᱟᱹᱰᱩ ᱠᱚ ᱠᱤᱨᱤᱧ ᱟᱹᱧ ᱠᱟᱱ ᱛᱟᱦᱮᱸ, ᱱᱩᱭ ᱫᱚ ᱨᱩᱣᱟᱹᱲ ᱪᱟᱵᱟᱭᱮᱱᱟ᱾ ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ, ᱵᱩᱞᱩᱝ ᱵᱮᱯᱟᱨ ᱨᱮ ᱪᱟᱞᱟᱣᱮᱱ ᱫᱚ ᱢᱟᱥᱮ᱾ ᱵᱩᱞᱩᱝ ᱵᱮᱯᱟᱨ? ᱟᱫᱚ? ᱮ ᱜᱚ, ᱦᱚᱞᱟ ᱚᱱᱮ ᱦᱟᱴ ᱠᱷᱚᱱᱤᱧ ᱠᱤᱨᱤᱧ ᱟᱹᱜᱩ ᱞᱮᱫ ᱫᱚ ᱵᱟᱨᱭᱟ ᱯᱟᱠᱮᱴ ᱥᱟᱠᱨᱟᱛ ᱵᱟᱠᱷᱨᱟ, ᱚᱱᱟ ᱟᱹᱠᱷᱨᱤᱧ ᱮ ᱪᱟᱞᱟᱜ ᱠᱟᱱᱟ᱾ ᱵᱟᱝᱟ, ᱟᱢ ᱪᱩᱝᱜᱤ ᱫᱚ ᱪᱮᱫ ᱛᱮᱫ ᱫᱚ ᱵᱟᱢ ᱵᱩᱡᱷᱟᱹᱣ ᱫᱟᱲᱮᱭᱟᱜ ᱠᱟᱱᱟ? ᱟᱫᱚ ᱪᱮᱫ ᱤᱧ ᱵᱩᱡᱷᱟᱹᱣᱟ? ᱪᱚᱴ ᱥᱮᱫ ᱮ ᱥᱟᱢᱱᱟ ᱠᱮᱜᱼᱟ᱾ ᱪᱚᱴ ᱥᱮᱱᱮ ᱥᱟᱢᱱᱟ ᱠᱮᱜᱼᱟ? ᱦᱳᱭ᱾ ᱮ ᱜᱚ, ᱦᱳᱭ, ᱥᱤᱫᱷᱟᱹ ᱛᱮᱜᱮ ᱜᱤᱛᱤᱡ ᱠᱟᱱ ᱫᱚ, ᱚᱠᱟ ᱥᱮᱱᱮ ᱥᱟᱢᱱᱟᱭᱟ? ᱥᱤᱫᱷᱟᱹ ᱥᱮᱱ ᱜᱮ, ᱚᱱᱟ ᱪᱚᱴ ᱥᱮᱱ ᱜᱮ ᱥᱟᱢᱱᱟᱭ ᱫᱚ᱾ ᱟᱫᱚ ᱵᱟᱭ ᱦᱤᱡᱩᱜᱼᱟ, ᱟᱫᱚ ᱵᱚᱸᱜᱟ ᱥᱟᱞᱟᱜ ᱮ ᱯᱮᱲᱟᱜ ᱠᱟᱱᱟ᱾ ᱟᱨ ᱯᱮᱲᱟ ᱦᱩᱭᱱᱟ᱾ ᱮ ᱜᱚ, ᱦᱮᱸ? ᱩᱱᱤ ᱫᱚ ᱩᱱᱫᱤᱱ ᱠᱷᱚᱱ ᱜᱮ ᱯᱮᱲᱟ ᱦᱮᱡ ᱟᱠᱟᱱ ᱫᱚ᱾ ᱩᱱᱤ ᱫᱚ ᱥᱚᱭᱟ ᱟᱠᱟᱱ ᱫᱚ ᱦᱟᱹᱱᱤ ᱤᱭᱟᱹ ᱨᱟᱹᱥᱩᱱ ᱜᱷᱩᱴᱩ ᱨᱤᱱᱤᱡ ᱵᱚᱸᱜᱟ ᱥᱟᱞᱟᱜ ᱛᱚ᱾ ᱵᱟᱢ ᱵᱩᱡᱷᱟᱹᱣ ᱫᱟᱲᱮᱭᱟᱜᱼᱟ᱾ ᱟᱨ ᱪᱮᱫ ᱵᱟᱹᱧ ᱵᱩᱡᱷᱟᱹᱣ ᱫᱟ? ᱪᱮᱫ ᱞᱮᱠᱟ ᱞᱮᱠᱟ ᱞᱟᱹᱭ ᱢᱮᱥᱮ᱾ ᱵᱩᱡᱷᱟᱹᱣ ᱦᱚᱪᱚ ᱢᱮᱭᱟ ᱠᱷᱟᱹᱞᱤ, ᱜᱚᱲᱚᱢ ᱵᱩᱰᱷᱤ ᱭᱟ, ᱢᱤᱫ ᱡᱮᱠᱷᱟ ᱠᱚᱭᱚᱜ ᱤᱧ ᱢᱮᱭᱟ᱾ ᱮ ᱜᱚ, ᱠᱚᱭᱚᱜ, ᱩᱱᱟᱹᱜ ᱫᱤᱱ ᱜᱮ ᱠᱚᱭᱚᱜ ᱮᱫ ᱢᱮᱭᱟ, ᱥᱮᱛᱟᱜ ᱟᱹᱭᱩᱵ ᱟᱨᱦᱚᱸ ᱠᱚᱭᱚᱜ ᱦᱚᱪᱚᱜ ᱠᱟᱱᱟᱢ᱾ ᱚᱱᱟ ᱦᱟᱹᱠᱩ ᱥᱟᱵ ᱠᱚᱢ ᱵᱟᱹᱜᱤᱭᱟᱜ ᱛᱮ ᱦᱮᱡ ᱠᱟᱛᱮ ᱜᱚᱲᱚᱢ ᱵᱩᱰᱷᱤ ᱠᱚᱭᱚᱜ ᱢᱮᱭᱟᱭ, ᱚᱠᱟᱨᱮ ᱪᱤᱠᱟᱹ ᱢᱮᱭᱟ? ᱪᱮᱫ ᱮᱢ ᱞᱟᱹᱭᱮᱜᱼᱟ ᱞᱟᱹᱭ ᱢᱮᱥᱮ? ᱪᱟᱞᱟᱜ ᱢᱮ ᱞᱚᱜᱚᱱ, ᱦᱟᱹᱠᱩ ᱥᱟᱵ ᱟᱹᱜᱩ ᱠᱚᱢ, ᱟᱫᱚ ᱵᱟᱢ ᱪᱟᱹᱣᱰᱤᱜᱼᱟ ᱥᱮ ᱪᱮᱫ? ᱪᱤᱠᱟᱹᱛᱮᱢ ᱪᱟᱹᱣᱰᱤᱜᱼᱟ? ᱪᱤᱠᱟᱹᱛᱮᱢ ᱪᱟᱹᱣᱰᱤᱜᱼᱟ? ᱱᱚᱰᱮ ᱚᱲᱟᱜ ᱨᱮ ᱡᱚᱵᱽᱨᱟ ᱛᱟᱦᱮᱱ ᱛᱩᱞᱩᱡ ᱪᱤᱠᱟᱹᱛᱮᱢ ᱪᱟᱹᱣᱰᱤᱜᱼᱟ? ᱢᱟ, ᱡᱚᱵᱽᱨᱟ ᱫᱚ ᱡᱷᱚᱛᱚᱧ ᱡᱚᱜ ᱜᱤᱰᱤ ᱟᱠᱟᱜᱼᱟ᱾ ᱚᱦᱚ, ᱟᱢ ᱫᱚ ᱴᱷᱟᱶ ᱢᱮ ᱛᱟᱞᱟᱝ ᱪᱟᱯᱚᱲ ᱢᱟ, ᱟᱢ ᱫᱚ ᱤᱧ ᱜᱚᱲᱚᱢ ᱵᱩᱰᱷᱤ ᱫᱚ ᱱᱚᱝᱠᱟ ᱤᱥᱤᱲ ᱟᱛᱮ ᱜᱚᱡ ᱮᱱ ᱫᱚᱭ᱾ ᱮᱱᱟ ᱠᱷᱚᱱ ᱵᱟᱭ ᱵᱩᱡᱷᱟᱹᱣ ᱜᱚᱡ ᱮᱱᱟᱭ ᱜᱚᱲᱚᱢ ᱵᱩᱰᱷᱤ? ᱟᱫᱚ ᱚᱠᱚᱭ ᱞᱟᱹᱭᱟᱫ ᱢᱮᱭᱟ? ᱦᱟᱱᱮ ᱠᱟᱹᱨᱩᱣᱟᱞ ᱪᱚᱛᱟ ᱜᱮ ᱞᱟᱹᱭ ᱢᱟᱥᱮ᱾ ᱠᱟᱱᱟ᱾ ᱮ ᱵᱩᱰᱷᱤ ᱵᱮᱨᱮᱫ ᱵᱟᱭ ᱜᱚᱡ ᱟᱠᱟᱱᱟ, ᱧᱮᱞᱮᱢ, ᱦᱚᱦᱚᱣᱟᱭᱟ, ᱧᱮᱞᱮᱢ᱾ ᱟᱹᱰᱤ ᱜᱚᱡ ᱚᱠᱚᱭ ᱛᱮ? ᱮ ᱜᱚᱡ ᱟᱠᱟᱱᱟ᱾ ᱮ ᱵᱩᱰᱷᱤ, ᱵᱩᱰᱷᱤ ᱵᱟ᱾ ᱮ ᱵᱩᱰᱷᱤ᱾ ᱮ ᱵᱩᱰᱷᱤ, ᱵᱮᱨᱮᱫ ᱢᱮᱥᱮ, ᱮ ᱵᱩᱰᱷᱤ᱾ ᱮ ᱵᱩᱰᱷᱤ, ᱵᱮᱨᱮᱫ ᱢᱮᱥᱮ᱾ ᱧᱮᱞᱮᱢ, ᱧᱮᱞᱮᱢ, ᱤᱥᱤᱲ ᱟᱛᱮ ᱜᱚᱡ ᱟᱠᱟᱱᱟ ᱥᱮ ᱵᱟᱝ? ᱵᱟᱝᱟ, ᱤᱥᱤᱲ ᱟᱛᱮ ᱡᱟᱹᱯᱤᱫ ᱟᱠᱟᱫᱟᱭ᱾ ᱧᱮᱞᱮᱢ, ᱚᱠᱟ ᱞᱮᱠᱟ ᱤᱥᱤᱲ ᱟᱠᱟᱫᱟᱭ? ᱵᱟᱝᱟ, ᱤᱥᱤᱲ ᱟᱛᱮ ᱡᱟᱹᱯᱤᱫ ᱟᱠᱟᱫᱟᱭ᱾ ᱡᱟᱹᱯᱤᱫ ᱠᱚᱫᱚ ᱵᱟᱝᱟ, ᱜᱚᱡ ᱟᱠᱟᱱᱟᱭ ᱞᱟᱹᱭ᱾ ᱵᱟᱝᱟ, ᱟᱢ ᱫᱚ ᱵᱟᱢ ᱵᱟᱲᱟᱭᱟ, ᱡᱟᱹᱯᱤᱫ ᱟᱠᱟᱫᱟᱭ ᱥᱮ᱾ ᱪᱤᱠᱟᱹᱜ ᱠᱟᱱᱟ ᱵᱤᱱ ᱟᱹᱵᱤᱱ ᱫᱚ? ᱡᱟᱹᱯᱤᱫ ᱦᱚᱪᱚ ᱵᱟᱹᱵᱤᱱ ᱡᱟᱹᱯᱤᱫ ᱦᱚᱪᱚᱧ ᱠᱟᱱᱟ ᱥᱩᱠ ᱛᱮ᱾ ᱪᱮᱞᱮ ᱧᱮᱞ ᱠᱮᱫᱮᱭᱟᱢ ᱜᱚᱡ ᱟᱠᱟᱱᱟᱭ ᱵᱟᱝ? ᱦᱮᱸ? ᱢᱟ ᱪᱮᱫ ᱦᱚᱲ ᱦᱚᱸᱢ ᱜᱚᱡ ᱦᱚᱪᱚᱭᱮ ᱠᱟᱱᱟ? ᱮ ᱵᱩᱰᱷᱤ, ᱮ ᱵᱩᱰᱷᱤ, ᱭᱟ ᱵᱮᱨᱮᱫ ᱞᱮᱱ ᱥᱮ᱾ ᱪᱮᱫ? ᱢᱟᱥᱮ, ᱧᱮᱞᱮ ᱢᱮᱥᱮ ᱵᱩᱰᱷᱤ, ᱜᱚᱲᱚᱢ ᱢᱟ ᱜᱚᱡ ᱮ ᱞᱟᱹᱭᱮᱜᱼᱟ᱾ ᱚᱠᱟ ᱨᱮᱵᱤᱱ ᱜᱚᱡᱤᱧ ᱠᱟᱱᱟ ᱤᱧ ᱫᱚ? ᱚᱱᱟ ᱫᱷᱟᱨᱮ ᱫᱩᱲᱩᱵ ᱞᱮᱱ ᱥᱮ᱾ ᱫᱩᱲᱩᱵ ᱞᱮᱱ ᱢᱮ᱾ ᱵᱮᱥ, ᱢᱟᱥᱮ, ᱮ ᱵᱩᱰᱷᱤ, ᱦᱟᱹᱠᱩ ᱥᱟᱵ ᱮ ᱪᱟᱞᱟᱜᱼᱟ, ᱫᱟᱹᱲ ᱠᱟᱛᱮ ᱦᱮᱡ ᱟᱠᱟᱱᱟ᱾ ᱜᱚᱡ ᱞᱮᱱᱟ ᱥᱮ? ᱜᱚᱡ? ᱦᱳᱭ᱾ ᱵᱟᱭ ᱜᱚᱡ ᱟᱠᱟᱱᱟ, ᱞᱟᱹᱭᱟᱢ ᱠᱟᱱ ᱛᱤᱱᱟᱹᱧ ᱜᱚᱡ ᱮᱱᱟ? ᱵᱟᱝ, ᱞᱟᱹᱭᱟᱹᱧ ᱠᱟᱱᱟ ᱠᱤᱱ ᱠᱟᱹᱨᱩ ᱟᱨ ᱪᱚᱭᱛᱟ, ᱵᱟᱢ ᱜᱚᱡ ᱟᱠᱟᱱᱟ᱾ ᱵᱟᱝ, ᱢᱟᱱᱟ ᱩᱭᱦᱟᱹᱨ ᱢᱮ, ᱜᱚᱡ ᱞᱮᱱᱟᱢ ᱯᱟᱞᱮ᱾ ᱜᱚᱡ ᱞᱮᱱᱟᱹᱧ? ᱦᱳᱭ, ᱟᱢᱟᱜ ᱚᱱᱛᱮ ᱴᱟᱺᱰᱤ ᱡᱚᱝ ᱤᱧ ᱧᱮᱞ ᱞᱮᱫ ᱢᱮᱭᱟ, ᱚᱱᱛᱮ ᱯᱟᱞᱮᱢ ᱜᱚᱡ ᱞᱮᱱᱟ, ᱢᱟᱥᱮ ᱵᱮᱥ ᱴᱷᱤᱠ ᱩᱭᱦᱟᱹᱨ ᱢᱮ᱾ ᱦᱳᱭ, ᱦᱳᱭ, ᱥᱮᱛᱟᱜ ᱢᱟ ᱴᱟᱺᱰᱤ ᱡᱚᱝ ᱤᱧ ᱪᱟᱞᱟᱣ ᱞᱮᱱᱟ᱾ ᱦᱳᱭ᱾ ᱟᱨ ᱴᱟᱺᱰᱤ ᱡᱚᱝ ᱫᱩᱲᱩᱵ ᱠᱟᱛᱮ 1 ᱜᱷᱚᱱᱴᱟ ᱜᱟᱱ ᱥᱟᱭ ᱫᱚᱧ ᱵᱚᱱᱫ ᱞᱮᱜᱼᱟ᱾ ᱚᱸᱰᱮ? ᱦᱳᱭ᱾ ᱪᱮᱫ ᱠᱷᱟᱹᱛᱤᱨ? ᱩᱱᱟᱹᱜ ᱨᱟᱵᱟᱝ ᱠᱟᱱ ᱫᱚ᱾ ᱦᱳᱭ, ᱦᱳᱭ, ᱟᱨ ᱱᱚᱛᱮ ᱨᱟᱵᱟᱝ ᱠᱟᱱᱟ, ᱪᱮᱫ ᱮᱢ ᱪᱤᱠᱟᱹᱭᱟ? ᱟᱨ ᱱᱚᱛᱮ ᱴᱟᱺᱰᱤ ᱦᱚᱸ ᱵᱟᱝ ᱚᱰᱚᱠ ᱠᱟᱱᱟ᱾ ᱤᱥᱤᱲ ᱠᱟᱛᱮ ᱫᱚ ᱵᱟᱹᱧ ᱫᱩᱲᱩᱵ ᱞᱮᱱᱟ᱾ ᱚᱦᱚ᱾ ᱚᱱᱟ ᱚ, ᱴᱷᱤᱠ᱾ ᱚᱱᱮ ᱚᱱᱠᱟ ᱠᱟᱛᱷᱟ ᱵᱟ? ᱦᱳᱭ᱾ ᱢᱟ, ᱜᱤᱛᱤᱡ ᱡᱤᱨᱟᱹᱜ ᱢᱮ ᱵᱩᱰᱷᱤ᱾ ᱛᱚᱵᱮ ᱵᱟᱢ ᱜᱚᱡ ᱞᱮᱱ ᱜᱮ ᱛᱟᱦᱮᱸᱫ? ᱟᱫᱚ ᱛᱤᱨᱤᱧ ᱜᱚᱡ ᱮᱱᱟ ᱟᱫᱚ? ᱟᱢ ᱫᱚ ᱩᱱᱠᱤᱱᱟᱜ ᱠᱟᱛᱷᱟ ᱛᱮᱢ ᱪᱟᱞᱟᱣ ᱛᱚᱵᱮ ᱠᱟᱱ ᱛᱮᱢ ᱫᱟᱹᱲ ᱠᱟᱹᱨᱩ ᱠᱮᱫᱟ᱾ ᱟᱨ ᱪᱚᱭᱛᱟ ᱫᱚ ᱚᱱᱟ ᱜᱮᱠᱤᱱ ᱧᱮᱞ ᱟᱠᱟᱫ ᱢᱮ ᱛᱚ, ᱠᱷᱟᱹᱞᱤ ᱟᱠᱟ ᱯᱟᱠᱟ ᱠᱷᱟᱹᱞᱤ, ᱤᱭᱟᱹ ᱵᱩᱰᱷᱤ, ᱤᱭᱟᱹ ᱟᱹᱰᱤ ᱥᱮᱬᱟ ᱦᱟᱹᱠᱩᱧ ᱥᱟᱵ ᱞᱮᱫᱮ ᱫᱚ᱾ ᱟᱫᱚ ᱚᱠᱟ ᱠᱮᱫᱮᱭᱟ? ᱟᱫᱚ ᱚᱠᱟ ᱠᱮᱫᱮᱢ ᱫᱚ? ᱚᱠᱟᱨᱮ? ᱚᱸᱰᱮ ᱠᱟᱹᱨᱩ ᱟᱨ ᱪᱚᱭᱛᱟ ᱠᱤᱱ ᱢᱮᱛᱟᱫᱤᱧᱟ, ᱡᱚᱠᱷᱚᱱ ᱟᱢᱮᱢ ᱜᱚᱡ ᱟᱠᱟᱱᱟ, ᱦᱮᱸ᱾ ᱪᱟᱯᱟᱫ ᱜᱤᱰᱤ ᱠᱟᱫᱤᱧ᱾ ᱵᱟᱞᱮ ᱜᱤᱫᱽᱨᱟᱹ ᱞᱮᱠᱟᱱᱤᱡ ᱠᱷᱟᱹᱞᱤ ᱱᱚᱝᱠᱟ ᱢᱟᱠᱟ ᱢᱩᱠᱩ ᱠᱟᱛᱮᱧ ᱥᱟᱵ ᱞᱮᱫᱮ ᱫᱚ᱾ ᱮ ᱵᱩᱰᱷᱤ ᱢᱟᱥᱮ, ᱱᱩᱭ ᱫᱚ ᱩᱱᱠᱤᱱ ᱯᱷᱩᱴᱟᱹᱱᱤᱭᱟᱜ ᱠᱟᱛᱷᱟ ᱛᱮᱢ ᱪᱟᱞᱟᱣ ᱟᱠᱟᱱᱟ ᱵᱟ? ᱫᱩ, ᱫᱩ, ᱟᱢ ᱫᱚ ᱦᱟᱞᱟᱝ ᱟᱹᱜᱩᱭᱮᱢ ᱫᱩ᱾ ᱤᱭᱟᱹ, ᱟᱹᱰᱤ ᱢᱟᱨᱟᱝ᱾ ᱵᱟᱝᱟ, ᱮ ᱵᱩᱰᱷᱤ, ᱩᱱᱤ ᱫᱚ ᱦᱟᱞᱟᱝ ᱛᱮᱫᱚ ᱵᱟᱢ ᱧᱟᱢᱮᱭᱟ᱾ ᱟᱫᱚ ᱚᱠᱟᱭᱮᱱᱟ ᱟᱫᱚ? ᱩᱱᱠᱤᱱ ᱵᱚᱫᱢᱟᱥ ᱫᱚ ᱱᱩᱭ ᱫᱚ ᱠᱟᱭᱫᱟ ᱟᱠᱟᱫᱮᱭᱟ ᱠᱤᱱ᱾ ᱮ, ᱵᱚᱠᱟ ᱠᱤᱱ ᱵᱮᱱᱟᱣ ᱠᱤᱫᱤᱧ᱾ ᱩᱱᱠᱤᱱ ᱫᱚ ᱟᱹᱠᱤᱱ ᱜᱮᱠᱤᱱ ᱮ ᱵᱩᱰᱷᱤ, ᱥᱟᱹᱨᱤᱭᱟ, ᱛᱮᱦᱮᱧ ᱫᱚ ᱟᱹᱰᱤ ᱠᱚᱴᱟ ᱵᱚᱱ ᱪᱟᱹᱣᱰᱤ ᱠᱚᱜ ᱫᱚ ᱢᱟᱥᱮ᱾ ᱮ ᱦᱮ᱾ ᱟᱨ ᱱᱤᱛᱚᱜ ᱩᱱᱤ ᱦᱟᱹᱠᱩᱢ ᱧᱟᱢᱮᱭᱟ ᱥᱮ ᱩᱱᱠᱤᱱᱮᱢ ᱧᱟᱢ ᱠᱤᱱᱟ? ᱪᱮᱫ ᱮᱢ ᱪᱤᱠᱟᱹᱭᱟ ᱱᱤᱛᱚᱜ ᱢᱟᱥᱮ? ᱪᱮᱫ ᱛᱮᱵᱚᱱ ᱪᱟᱹᱣᱰᱤᱜᱼᱟ ᱟᱫᱚ? ᱟᱫᱚ ᱪᱮᱫ ᱛᱮᱢ ᱪᱟᱹᱣᱰᱤᱜᱼᱟ? ᱱᱩᱜᱼᱩ ᱱᱩᱭᱟᱜ᱾ ᱭᱟ, ᱩᱱᱠᱤᱱ ᱢᱟᱢ ᱵᱟᱰᱟᱭ ᱜᱮᱭᱟ, ᱩᱱᱠᱤᱱ ᱫᱚ ᱦᱟᱹᱱᱤ ᱱᱟᱹᱭ ᱠᱤᱱ ᱠᱟᱭᱫᱟ ᱠᱚᱣᱟ᱾ ᱵᱟᱞᱮ ᱜᱤᱫᱽᱨᱟᱹ ᱦᱚᱸᱠᱤᱱ ᱫᱟᱹᱲ ᱦᱚᱪᱚ ᱠᱚᱣᱟ᱾ ᱦᱳᱭ᱾ ᱵᱟᱰᱟᱭ ᱠᱮᱜᱼᱟᱢ᱾ ᱮ ᱜᱚ, ᱟᱫᱚ ᱢᱟᱥᱮ ᱡᱤᱣᱤ ᱦᱚᱲ ᱠᱤᱱ ᱜᱚᱡ ᱦᱚᱪᱚ ᱠᱤᱫᱤᱧ ᱫᱚ᱾ ᱟᱨ ᱵᱟ ᱪᱮᱛᱟ? ᱭᱟ, ᱚᱱᱟ ᱠᱷᱟᱹᱛᱤᱨ ᱟᱠᱟ ᱯᱟᱠᱟᱧ ᱦᱮᱡ ᱮᱱᱟ᱾ ᱮ ᱟᱫᱚ ᱜᱚ᱾ ᱟᱢ ᱫᱚ ᱩᱱ ᱫᱚ ᱪᱟᱢ ᱪᱟᱯᱟᱫ ᱜᱤᱰᱤ ᱦᱚᱴᱚ ᱠᱟᱫᱮᱭᱟ? ᱟᱫᱚ ᱵᱟᱢ ᱟᱹᱜᱩ ᱛᱚᱨᱟᱭ ᱠᱟᱱᱟ, ᱟᱹᱜᱩ ᱠᱟᱛᱮ ᱤᱧ ᱧᱮᱞ ᱫᱚ ᱵᱟᱝ ᱜᱟᱱᱚᱜᱼᱟ? ᱵᱟ᱾ ᱭᱟ, ᱩᱱᱤ ᱞᱟᱹᱭ ᱠᱮᱫ ᱛᱮᱦᱮᱧ ᱫᱚ ᱵᱟᱯᱮ ᱡᱚᱢ ᱠᱚᱣᱟ, ᱩᱱᱤ ᱫᱚ ᱜᱤᱰᱤ ᱦᱚᱴᱚ ᱠᱟᱜ ᱢᱮ᱾ ᱚᱦᱚ, ᱚᱲᱟᱜ ᱨᱮ ᱜᱚᱡ ᱦᱚᱲ ᱢᱮᱱᱟᱭ ᱫᱚ ᱵᱟ? ᱪᱷᱤ, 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 ᱟᱹᱰᱤ ᱢᱟᱥᱮ, ᱢᱟᱥᱮ, ᱩᱱᱠᱤᱱ ᱠᱟᱹᱨᱩ ᱫᱚ᱾ ᱚᱠᱟ ᱞᱮᱠᱟᱢ ᱪᱟᱹᱣᱰᱤᱜᱼᱟ ᱛᱮᱦᱮᱧ ᱫᱚ? ᱮ ᱜᱚ, ᱦᱟᱱᱟ ᱫᱷᱟᱣ ᱞᱮᱠᱟ ᱜᱮ, ᱦᱟᱱᱟ ᱫᱷᱟᱣ ᱵᱩᱢᱵᱩᱡ ᱛᱮᱵᱚᱱ ᱪᱟᱹᱣᱰᱤ᱾ ᱱᱤᱭᱟᱹ ᱫᱷᱟᱣ ᱚᱱᱠᱟ ᱜᱮ ᱪᱮᱫ ᱠᱟᱱᱟ, ᱥᱟᱵ ᱟᱹᱜᱩᱣᱟᱜ ᱢᱮ᱾ ᱪᱮᱫ ᱛᱮ? ᱦᱳᱭ, ᱟᱫᱚ ᱩᱛᱩ ᱨᱮ ᱢᱮᱥᱟ ᱧᱚᱜ ᱞᱮᱠᱷᱟᱱ ᱜᱮ ᱦᱟᱹᱠᱩ ᱩᱛᱩ ᱦᱩᱭᱱᱟ, ᱟᱫᱚ ᱪᱤᱠᱟᱹᱭᱟᱢ? ᱵᱟᱠᱷᱟᱱ ᱪᱷᱤ, ᱪᱷᱤ, ᱵᱟᱹᱵᱩ, ᱟᱫᱚ ᱩᱱᱤ ᱫᱚ ᱰᱟᱴᱟ ᱨᱮᱦᱚᱸ ᱵᱟᱭ ᱵᱟᱡᱟᱜᱼᱟ᱾ ᱦᱮᱸ᱾ ᱵᱟᱡᱟᱣ ᱵᱟᱭ ᱵᱟᱡᱟᱣ, ᱚᱱᱠᱟ ᱜᱮ ᱟᱫᱚ ᱫᱟᱜ ᱞᱮᱠᱟ ᱯᱟᱨᱚᱢ ᱦᱤᱡᱩᱜ ᱠᱟᱱᱟ᱾ ᱪᱷᱤ, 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 ᱟᱨ ᱵᱷᱚᱜᱚᱵᱟᱱ᱾ ᱠᱷᱟᱹᱞᱤ ᱢᱟᱨᱟᱝ ᱜᱮᱭᱟ᱾ ᱪᱷᱤ, ᱪᱷᱤ, ᱚᱱᱟ᱾ ᱢᱟᱥᱮ, ᱢᱟᱥᱮ ᱧᱮᱞᱮ ᱢᱮ᱾ ᱩᱱᱤ ᱠᱟᱹᱨᱩ ᱟᱨ ᱪᱚᱭᱛᱟ ᱦᱟᱯᱮ ᱧᱟᱢ ᱠᱤᱱ ᱢᱟᱱᱟ, ᱚᱠᱟ ᱞᱮᱠᱟᱧ ᱦᱚᱭᱨᱟᱱᱮᱫ ᱠᱤᱱᱟ᱾ ᱪᱟᱞᱟᱜ ᱢᱮ ᱥᱮ, ᱤᱧ ᱫᱚ ᱡᱟᱦᱟᱸ ᱪᱟᱞᱟᱜ ᱢᱮ, ᱪᱟᱞᱟᱜ ᱢᱮ ᱛᱚ, ᱩᱱᱠᱤᱱ ᱢᱟᱲᱟᱝ ᱪᱟᱞᱟᱜ ᱧᱟᱢ ᱠᱤᱱ᱾ ᱪᱟᱞᱟᱜ ᱢᱮ᱾ ᱟᱹᱠᱤᱱᱟᱜ ᱢᱤᱫ ᱫᱤᱱ ᱵᱩᱰᱷᱤ, ᱢᱤᱫ ᱫᱤᱱ ᱦᱤᱞᱳᱜ ᱟᱹᱠᱤᱱ ᱯᱟᱹᱨᱤ ᱨᱟᱜ ᱦᱚᱪᱚ ᱠᱤᱱᱟᱹᱧ᱾ ᱦᱮᱡ ᱡᱟᱦᱟᱸ ᱨᱟᱜ ᱨᱟᱜ ᱛᱤᱧ ᱫᱟᱹᱲ ᱟᱠᱟᱫ ᱟᱹᱧ ᱥᱮ᱾ ᱢᱤᱫ ᱫᱤᱱ ᱦᱤᱞᱳᱜ ᱪᱮᱫ, ᱛᱮᱦᱮᱧ ᱜᱮ ᱪᱟᱞᱟᱜ ᱢᱮ, ᱟᱹᱠᱤᱱ ᱟᱵᱚ ᱵᱟᱵᱚ ᱪᱟᱹᱣᱰᱤ ᱫᱟᱲᱮ ᱠᱟᱜ ᱢᱮ, ᱟᱹᱠᱤᱱ ᱦᱚᱸ ᱟᱞᱚᱢ ᱪᱟᱹᱣᱰᱤ᱾ ᱦᱳᱭ, ᱪᱟᱹᱣᱰᱤ, ᱟᱹᱠᱤᱱ ᱦᱚᱸ ᱟᱞᱚᱠᱤᱱ ᱪᱟᱹᱣᱰᱤ ᱢᱟ᱾ ᱮ ᱵᱩᱰᱷᱤ, ᱤᱧ ᱪᱟᱞᱟᱜ ᱱᱤᱧ ᱦᱟᱸᱜ᱾ ᱱᱤᱛ ᱜᱮ ᱪᱟᱞᱟᱜ ᱢᱮ᱾ ᱦᱮᱸ, ᱤᱧ ᱪᱟᱞᱟᱜ ᱱᱤᱧ᱾ ᱩᱱᱠᱤᱱᱟᱜ ᱠᱟᱛᱷᱟ ᱢᱟᱲᱟᱝ ᱵᱩᱡᱷᱟᱹᱣ ᱢᱮ ᱛᱚ᱾ ᱭᱟ, ᱞᱚᱜᱚᱱ ᱛᱟᱲᱟᱢ ᱢᱮ ᱭᱟ, ᱠᱟᱹᱨᱩ, ᱞᱚᱜᱚᱱ ᱛᱟᱲᱟᱢ ᱢᱮ᱾ ᱦᱟᱯᱮ ᱭᱟ, ᱫᱚᱢᱮ ᱰᱷᱚᱠᱚ ᱰᱷᱚᱠᱚ ᱠᱟᱱᱟ, ᱵᱟᱹᱧ ᱛᱟᱲᱟᱢ ᱫᱟᱲᱮᱭᱟᱜ ᱠᱟᱱᱟ᱾ ᱢᱟᱱᱮ ᱵᱩᱡᱷᱟᱹᱣ ᱠᱮᱜᱼᱟᱢ ᱠᱟᱹᱨᱩ? ᱢᱟᱱᱮ ᱱᱚᱜᱼᱚᱭ ᱞᱟᱝ ᱡᱚᱢ ᱠᱮᱫ ᱫᱚ ᱦᱟᱹᱠᱩ᱾ ᱦᱮᱸ? ᱟᱞᱚᱢ ᱞᱟᱹᱭᱟ, ᱱᱩᱱᱟᱹᱜ ᱰᱷᱮᱨ ᱫᱟᱠᱟᱧ ᱡᱚᱢ ᱠᱮᱜᱼᱟ ᱭᱟ᱾ ᱴᱷᱮᱥᱟᱣ ᱩᱰᱩᱠᱮᱫ ᱫᱚ ᱭᱟ ᱱᱤᱛ ᱢᱟ ᱦᱟᱱᱛᱮ ᱯᱟᱹᱪᱷᱞᱟᱹ ᱥᱮᱱ ᱜᱮ᱾ ᱵᱟᱝ ᱫᱚ ᱚᱵᱷᱤᱥᱟᱯ ᱜᱮ ᱮᱢᱟᱜ ᱞᱟᱝ ᱵᱟᱠᱷᱟᱱ ᱚᱱᱟ ᱠᱷᱟᱹᱛᱤᱨ ᱵᱟᱞᱟᱝ ᱫᱚᱦᱚ ᱫᱟᱲᱮᱭᱟᱜ ᱠᱟᱱᱟ᱾ ᱤᱥ, ᱭᱟ ᱵᱟᱝᱟ᱾ ᱢᱟᱱᱮ ᱡᱚᱢ ᱴᱟ ᱟᱹᱰᱤ ᱯᱟᱣᱟᱨ ᱦᱩᱭ ᱟᱠᱟᱱᱟ ᱥᱮ, ᱚᱱᱮ ᱚᱱᱟ ᱠᱷᱟᱹᱛᱤᱨ ᱵᱩᱡᱷᱟᱹᱣ᱾ ᱦᱳᱭ, ᱦᱳᱭ᱾ ᱢᱤᱫᱴᱟᱝ ᱞᱟᱝ ᱠᱟᱹᱢᱤᱭᱟ᱾ ᱱᱚᱛᱮ ᱢᱟ ᱟᱹᱰᱤ ᱯᱷᱟᱸᱠᱟᱧ ᱧᱮᱞᱮᱫ ᱫᱚ, ᱱᱚᱸᱰᱮ ᱡᱩᱫᱤᱧ ᱫᱩᱲᱩᱵᱼᱟ, ᱠᱚ ᱦᱮᱡ ᱧᱟᱢᱤᱧᱟ ᱵᱟᱭᱟ᱾ ᱦᱮᱸ? ᱦᱟᱱᱟ ᱦᱟᱱᱟ ᱞᱟᱴᱟ ᱜᱮᱞᱟᱝ ᱪᱟᱞᱟᱜᱼᱟ, ᱦᱟᱱᱟ ᱦᱟᱸᱰᱮ᱾ ᱚᱱᱮ ᱚᱱᱟ ᱞᱟᱴᱟ ᱥᱮᱫ, ᱦᱮᱸ? ᱦᱚᱸ᱾ ᱚᱱᱛᱮ ᱠᱷᱟᱱ ᱫᱚ ᱴᱷᱤᱠᱚᱜᱼᱟ ᱵᱟᱭᱟ᱾ ᱦᱚᱸ᱾ ᱵᱷᱟᱹᱜᱤ ᱧᱚᱜ ᱠᱟᱹᱴᱤᱡ ᱫᱷᱚᱨᱟ ᱞᱟᱝ ᱦᱚᱸ ᱵᱟᱠᱚ ᱫᱷᱚᱨᱟ ᱯᱷᱟᱨᱪᱟ ᱧᱚᱜᱚᱜᱼᱟ ᱵᱟᱭᱟ᱾ ᱦᱚᱸ᱾ ᱦᱟᱹᱠᱩ ᱵᱤᱱ ᱦᱮᱡ ᱮᱱᱟ ᱵᱟᱭᱟ? ᱡᱤᱣᱤ ᱛᱮ ᱤᱧ ᱜᱚᱲᱚᱢ ᱵᱩᱰᱷᱤ ᱵᱤᱱ ᱜᱚᱡ ᱦᱚᱪᱚ ᱠᱮᱫᱟ᱾ ᱦᱮᱸ? ᱟᱯᱮ ᱛᱷᱤᱨ ᱞᱮᱱ᱾ ᱨᱚᱯᱚᱲ ᱟᱵᱚᱱ᱾ ᱱᱚᱝᱠᱟᱧ ᱫᱟᱞ ᱵᱤᱱᱟ, ᱱᱚᱝᱠᱟᱧ ᱫᱟᱞ ᱵᱤᱱᱟ, ᱜᱚᱡ ᱠᱟᱛᱮ ᱦᱚᱸ ᱵᱤᱱ ᱡᱤᱣᱤᱫᱚᱜᱼᱟ᱾ ᱦᱮᱸ? ᱨᱟᱹᱜᱤ ᱪᱟᱵᱟ ᱠᱟᱹᱱᱟᱹᱧ᱾ ᱭᱟ, ᱩᱱᱟᱹᱜ ᱵᱤᱱ ᱤᱭᱟᱹ ᱵᱚᱠᱟ ᱵᱤᱱ ᱥᱟᱡᱟᱣ ᱠᱟᱱᱟ, ᱟᱹᱰᱤ ᱟᱹᱲᱤᱥᱤᱧ ᱵᱩᱡᱷᱟᱹᱣ ᱠᱮᱜᱼᱟ᱾ ᱪᱮᱫ ᱵᱚᱠᱟ ᱞᱤᱧ ᱥᱟᱡᱟᱣ? ᱦᱮᱸ? ᱛᱮᱦᱮᱧ ᱢᱤᱫᱴᱮᱱ ᱪᱟᱹᱣᱰᱤ ᱞᱮᱠᱟᱱ ᱫᱤᱱ ᱨᱮ ᱦᱟᱹᱠᱩ ᱵᱤᱱ ᱨᱮᱡ ᱠᱤᱱᱟ᱾ ᱵᱟᱝᱟ, ᱨᱮᱡ ᱫᱚ ᱵᱟᱹᱞᱤᱧ ᱨᱮᱡ ᱠᱚᱣᱟ᱾ ᱟᱹᱞᱤᱧ ᱪᱮᱫ ᱵᱚᱠᱟ ᱞᱤᱧ ᱥᱟᱡᱟᱣ ᱠᱟᱱᱟ? ᱛᱚᱵᱮ ᱞᱟᱹᱭᱮᱫᱼᱟ, ᱟᱢ ᱜᱚᱲᱚᱢ ᱵᱩᱰᱷᱤ ᱜᱚᱡ ᱟᱠᱟᱱᱟ, ᱚᱲᱟᱜ ᱵᱤᱱ ᱵᱚᱞᱚ ᱟᱹᱞᱤᱧ ᱞᱤᱧ ᱞᱟᱹᱭ ᱞᱮᱜᱼᱟ, ᱤᱥᱟᱹᱲ ᱟᱛᱮ ᱜᱚᱡ ᱟᱠᱟᱱᱟ᱾ ᱟᱫᱚ? ᱤᱥᱟᱹᱲ ᱟᱛᱮ ᱛᱟᱦᱮᱸ ᱠᱟᱱᱟᱭ ᱥᱮ᱾ ᱛᱟᱦᱚᱞᱮ ᱟᱫᱚ ᱡᱟᱹᱯᱤᱫ ᱞᱮᱜᱼᱟ᱾ ᱟᱫᱚ ᱡᱟᱹᱯᱤᱫ ᱞᱮᱜᱼᱟᱭ ᱫᱚ ᱢᱤᱫ ᱰᱚᱸᱰᱮᱠ ᱢᱟᱭ ᱜᱚᱡ ᱟᱠᱟᱱ ᱜᱮᱭᱟᱭ ᱥᱮ, 1 ᱥᱮᱠᱮᱱᱰ ᱜᱟᱱ᱾ ᱜᱚᱡ ᱯᱚᱡ ᱵᱟᱝ, ᱩᱱᱤ ᱢᱟ ᱟᱹᱰᱤ ᱪᱚᱨᱚᱠ ᱞᱟᱸᱫᱟ ᱠᱟᱛᱮ ᱫᱟᱨᱟᱢ ᱠᱮᱫᱮᱧᱟ, ᱵᱟᱲᱟᱭ ᱠᱮᱫᱟ? ᱦᱮᱸ, ᱞᱟᱸᱫᱟ᱾ ᱟᱹᱵᱤᱱ ᱥᱟᱞᱟ ᱵᱚᱠᱟ ᱵᱤᱱ ᱥᱟᱡᱟᱣ ᱠᱤᱫᱤᱧᱟ᱾ ᱦᱮᱸ᱾ ᱡᱟᱦᱟᱸᱭ ᱢᱟᱱᱮ ᱤᱧ ᱵᱟᱹᱦᱩ ᱡᱟᱦᱟᱸᱭ ᱮᱜᱮᱨ ᱠᱤᱫᱤᱧᱟ ᱥᱮ ᱚᱲᱟᱜ᱾ ᱦᱮᱸ, ᱮᱜᱮᱨ᱾ ᱞᱚᱜᱚᱱ ᱞᱚᱜᱚᱱ ᱟᱹᱜᱩᱭᱮᱢ, ᱩᱱᱠᱤᱱ ᱥᱟᱶ ᱱᱚᱝᱠᱟ ᱯᱷᱩᱴᱟᱹᱱᱤᱭᱟᱹ ᱠᱤᱱ ᱢᱮᱱᱛᱮ ᱟᱢ ᱵᱟᱢ ᱵᱟᱲᱟᱭᱟ᱾ ᱟᱫᱚ ᱡᱤᱱᱤᱥ ᱫᱚ ᱦᱩᱭᱱᱟ ᱵᱩᱡᱷᱟᱹᱣ, ᱤᱭᱟᱹ, ᱵᱷᱩᱸᱰᱟᱹ᱾ ᱮᱱᱟ ᱞᱟᱡ ᱵᱷᱤᱛᱤᱨ ᱨᱮ ᱵᱚᱞᱚ ᱪᱟᱵᱟ ᱟᱠᱟᱱᱟ᱾ ᱭᱟ, ᱡᱚᱢ ᱦᱩᱭ ᱠᱮᱫᱟ? ᱦᱮᱸ, ᱥᱟᱸᱜᱮ ᱥᱟᱝ ᱞᱤᱧ ᱪᱷᱩᱴᱟᱹᱣᱮᱱᱟ ᱵᱩᱡᱷᱟᱹᱣ᱾ ᱥᱟᱸᱜᱮ ᱥᱟᱝ ᱞᱤᱧ ᱪᱷᱩᱴᱟᱹᱣᱮᱱᱟ᱾ ᱠᱚᱨᱟ ᱟᱨ ᱡᱚᱢ᱾ ᱛᱚ ᱢᱤᱫ ᱠᱩᱴᱤ ᱦᱚᱸ ᱵᱟᱹᱧ ᱢᱮᱥᱟ ᱞᱮᱫ ᱛᱟᱦᱮᱸᱫ᱾ ᱭᱟ, ᱢᱤᱫ ᱠᱩᱴᱤ᱾ ᱟᱫᱚ ᱢᱤᱫᱴᱟᱝ ᱡᱚᱢ ᱦᱩᱭᱱᱟ, ᱟᱫᱚ ᱪᱮᱫ ᱛᱮ ᱦᱟᱸᱜ ᱮᱢ ᱪᱟᱹᱣᱰᱤᱜ ᱠᱟᱱᱟ ᱟᱢ ᱫᱚ? ᱦᱮᱸ? ᱪᱮᱫ ᱛᱮ? ᱪᱮᱫ ᱛᱤᱧ ᱪᱟᱹᱣᱰᱤᱜ ᱠᱟᱱᱟ? ᱟᱫᱚ ᱤᱧ ᱥᱟᱲᱟ, ᱤᱧ ᱤᱪᱟᱹᱜ ᱥᱟᱵ ᱤᱧ ᱪᱟᱞᱟᱜᱼᱟ᱾ ᱤᱪᱟᱹᱜ ᱥᱟᱵ ᱵᱟ? ᱟᱫᱚ ᱢᱤᱫᱴᱟᱝ ᱜᱟᱱ ᱥᱟᱵ ᱟᱹᱜᱩ ᱞᱮᱠᱷᱟᱱ ᱟᱢ ᱫᱚ ᱤᱪᱟᱹᱜ ᱥᱟᱵ ᱮᱢ ᱩᱰᱩᱠ ᱟᱠᱟᱱᱟ ᱵᱟ? ᱟᱫᱚ? ᱦᱮᱸ? ᱟᱹᱵᱤᱱ ᱵᱚᱫᱢᱟᱥ ᱠᱷᱟᱹᱛᱤᱨ ᱜᱮ, ᱵᱟᱠᱷᱟᱱ ᱛᱮᱦᱮᱧ ᱫᱚ ᱟᱞᱮ ᱫᱚ ᱟᱹᱰᱤ ᱪᱚᱨᱚᱠ ᱞᱮ ᱡᱚᱢ ᱠᱮᱭᱟ ᱩᱱᱟᱹᱜ᱾ ᱦᱳᱭ, ᱪᱚᱨᱚᱠ ᱜᱮ ᱵᱩᱡᱷᱟᱹᱜᱼᱟ᱾ ᱢᱟᱱᱮ, ᱥᱟᱹᱨᱤ ᱠᱟᱛᱷᱟ ᱜᱮᱞᱤᱧ ᱧᱮᱞ ᱞᱮᱫᱮᱭᱟ, ᱟᱢ ᱜᱚᱲᱚᱢ ᱵᱩᱰᱷᱤ ᱜᱚᱡ ᱞᱮᱱᱟᱭ ᱢᱤᱫ ᱰᱚᱸᱰᱮᱠ ᱵᱩᱡᱷᱟᱹᱣ᱾ ᱚᱠᱟᱨᱮ ᱜᱚᱡ ᱟᱠᱟᱱ? ᱚᱸᱰᱮ ᱯᱟᱨᱟ ᱨᱚᱲ ᱠᱮᱜᱼᱟ, ᱫᱩᱲᱩᱵ ᱮᱱᱟᱭ, ᱚᱸᱰᱮ ᱤᱧ ᱵᱟᱹᱦᱩ ᱛᱤᱞᱤᱧ ᱢᱤᱫ ᱴᱷᱮᱱ ᱫᱩᱲᱩᱵ ᱠᱟᱛᱮ ᱞᱮ ᱜᱟᱞᱢᱟᱨᱟᱣ ᱠᱮᱜᱼᱟ ᱯᱟᱨᱟ᱾ ᱯᱩᱨᱟᱹ ᱯᱮᱨᱟ ᱯᱟᱲᱮᱱᱟ᱾ ᱟᱨ ᱫᱩᱲᱩᱵ ᱠᱟᱛᱮᱱ ᱜᱤᱛᱤᱡ ᱟᱛᱮᱱ ᱜᱮ ᱜᱚᱡ ᱞᱮᱱᱟ᱾ ᱩᱱᱤ ᱦᱚᱸ ᱚᱱᱠᱟ ᱜᱮ ᱜᱚᱡ ᱞᱮᱱᱟ᱾ ᱦᱳᱭ, ᱛᱤᱸᱜᱩ ᱛᱮ᱾ ᱵᱟᱝᱟ, ᱚᱱᱟ ᱛᱟᱲᱟᱢ ᱛᱩᱞᱩᱡ ᱜᱚᱡ ᱞᱮᱱᱟ᱾ ᱟᱹᱵᱤᱱ ᱫᱚ ᱛᱤᱥ ᱦᱚᱸ ᱵᱟᱹᱧ ᱡᱚᱴᱟᱣ ᱵᱤᱱᱟ᱾ ᱦᱮᱸ? ᱛᱤᱥ ᱦᱚᱸ ᱵᱟᱹᱧ ᱡᱚᱴᱟᱣ ᱵᱤᱱᱟ᱾ ᱵᱟᱢ ᱡᱚᱴᱟᱣ ᱪᱟᱹᱣᱰᱤ ᱞᱮᱠᱟᱱ ᱫᱤᱱ ᱨᱮᱵᱤᱱ ᱮᱲᱮ ᱠᱤᱫᱤᱧᱟ, ᱛᱤᱥ ᱦᱚᱸ ᱵᱟᱹᱧ ᱡᱚᱴᱟᱣ ᱵᱤᱱᱟ᱾ ᱱᱚᱝᱠᱟᱱ ᱚᱵᱷᱤᱥᱟᱯ ᱤᱧ ᱮᱢᱟ ᱵᱤᱱ ᱠᱟᱱ ᱫᱚ, ᱦᱮᱸ᱾ ᱢᱟ ᱟᱢ ᱵᱟᱹᱦᱩ ᱫᱚ ᱫᱤᱱ ᱜᱮ ᱜᱤᱫᱽᱨᱟᱹ ᱮᱸᱜᱟᱛ᱾ ᱫᱤᱱ ᱜᱮ ᱜᱤᱫᱽᱨᱟᱹ ᱮᱸᱜᱟᱛ᱾ ᱟᱪᱪᱷᱟ᱾ ᱟᱨ ᱟᱢᱟᱜ ᱚᱵᱷᱤᱥᱟᱯ᱾ ᱦᱮᱸ᱾ ᱟᱢ ᱵᱟᱹᱦᱩ ᱫᱚ ᱱᱚᱝᱠᱟᱭ ᱠᱷᱩᱜᱟ, ᱱᱚᱝᱠᱟᱭ ᱠᱷᱩᱜᱟ, ᱰᱩᱢ ᱰᱩᱢ ᱮ ᱜᱮᱥᱮ ᱡᱟᱝ᱾ ᱦᱚᱲ ᱥᱟᱢᱱᱟ ᱨᱮᱦᱚᱸᱭ ᱵᱮᱥᱤ ᱡᱟᱞᱮ᱾ ᱦᱚᱧᱦᱟᱨ, ᱦᱚᱧᱦᱟᱨ ᱛᱮᱫ ᱚᱱᱠᱟ ᱪᱮᱫᱟᱜ ᱮᱢ ᱵᱮᱡᱟᱨ ᱦᱚᱧᱦᱟᱨ ᱛᱮᱫ ᱥᱟᱢᱱᱟ ᱠᱚ᱾ ᱦᱚᱧᱦᱟᱨ ᱠᱚ, ᱯᱚᱧᱦᱟᱨ ᱠᱚ ᱡᱷᱚᱛᱚ ᱥᱟᱢᱱᱟ ᱨᱮᱜᱮ᱾ ᱮ ᱵᱟᱵᱟ, ᱚᱱᱠᱟᱱ ᱚᱵᱷᱤᱥᱟᱯ᱾ ᱚᱱᱠᱟᱱ ᱚᱵᱷᱤᱥᱟᱯ᱾ ᱭᱟ, ᱤᱧ ᱵᱟᱹᱦᱩ ᱫᱚ ᱪᱤᱠᱟᱹ ᱠᱚᱣᱟ ᱜᱤᱫᱽᱨᱟᱹ ᱠᱚ? ᱚᱱᱠᱟ ᱜᱮ, ᱫᱤᱱ ᱜᱮ ᱥᱤᱢ ᱵᱩᱥᱟᱹᱜ ᱞᱮᱠᱟ᱾ ᱚᱱᱟ ᱫᱚ ᱰᱷᱮᱨ, ᱢᱟᱱᱮ ᱦᱟᱡᱟᱨ ᱦᱟᱡᱟᱨ᱾ ᱯᱮᱨᱮᱡ ᱪᱟᱵᱟᱜ ᱟᱢ, ᱴᱮᱱᱥᱚᱱ ᱪᱟᱵᱟᱜ ᱟᱢ, ᱚᱱᱟ ᱩᱵ ᱠᱚ ᱧᱩᱨ ᱪᱟᱵᱟᱜ ᱠᱟᱱᱟ᱾ ᱭᱟ, ᱚᱱᱠᱟ ᱨᱤᱧ ᱫᱚᱦᱚ ᱠᱚᱣᱟ, ᱚᱱᱟ ᱫᱚᱛᱚ ᱯᱮᱱᱴ ᱪᱤᱠᱟᱹᱛᱤᱧ ᱠᱤᱨᱤᱧ ᱟᱠᱚᱣᱟ ᱩᱱᱟᱹᱜ ᱰᱷᱮᱨ? ᱚᱱᱟ ᱫᱚ ᱟᱫᱚ ᱜᱮᱫ ᱠᱷᱟᱸᱰᱨᱟᱣ ᱠᱟᱢ ᱟᱲᱟᱜ ᱞᱮᱠᱟ᱾ ᱩᱱ ᱡᱚᱦᱚᱜ ᱟᱢ ᱴᱷᱤᱠᱟᱹᱭᱟᱢ, ᱚᱱᱠᱟᱱ ᱚᱵᱷᱤᱥᱟᱯ ᱤᱧ ᱮᱢᱟ᱾ ᱢᱤᱢᱤᱫᱴᱟᱝ ᱥᱩᱫᱷᱩ ᱠᱟᱹᱴᱤᱡ ᱠᱟᱹᱴᱤᱡ ᱤᱭᱟᱹ ᱠᱚ ᱯᱟᱲᱟᱣ᱾ ᱟᱢ ᱵᱟᱹᱦᱩ ᱫᱚ ᱱᱚᱝᱠᱟ ᱜᱮᱥᱤ ᱡᱟ ᱫᱷᱩᱣᱟᱹ ᱛᱮ, ᱢᱟᱱᱮ, ᱚᱱᱟ ᱪᱮᱫ ᱦᱚᱸ ᱵᱟᱹᱵᱤᱱ ᱧᱮᱞᱟ, ᱚᱱᱠᱟ᱾ ᱟᱹᱰᱤ ᱠᱚᱲᱟ ᱚᱵᱷᱤᱥᱟᱯ ᱤᱧ ᱮᱢ ᱠᱟᱜ᱾ ᱮᱭ, ᱡᱟᱦᱟᱸ ᱠᱟᱱ ᱜᱮ, ᱟᱞᱚᱢ ᱡᱟᱦᱟᱸ ᱠᱟᱱ ᱜᱮ, ᱪᱚᱞᱚ, ᱟᱞᱟᱝ ᱫᱚ ᱤᱡ ᱡᱚᱝ ᱞᱟᱝ ᱩᱰᱩᱠᱚᱜᱼᱟ᱾ ᱨᱟᱹᱜᱤ ᱟᱠᱟᱱᱟᱹᱧ᱾ ᱦᱮᱸ, ᱨᱟᱹᱜᱤ᱾ ᱟᱹᱞᱤᱧ ᱫᱚ ᱤᱡ ᱡᱚᱝ ᱥᱩᱨ ᱠᱟᱜ ᱟᱢ ᱫᱚ ᱦᱟᱹᱠᱩ ᱥᱟᱵ ᱪᱟᱞᱟᱜ ᱢᱮ, ᱟᱹᱞᱤᱧ ᱤᱡ ᱡᱚᱝ ᱞᱤᱧ ᱪᱟᱞᱟᱜᱼᱟ᱾ ᱞᱟᱹᱭ ᱟᱹᱵᱤᱱ ᱠᱟᱹᱱᱟᱹᱧ, ᱤᱡ ᱦᱚᱸ ᱵᱟᱹᱵᱤᱱ ᱤᱡ ᱫᱟᱲᱮᱭᱟᱜ ᱞᱮᱭᱟ᱾ ᱦᱮᱸ, ᱚᱱᱟ ᱦᱚᱸ ᱚᱵᱷᱤᱥᱟᱯ, ᱦᱚᱸ᱾ ᱚᱵᱷᱤᱥᱟᱯ ᱮᱢᱟᱜ ᱞᱟᱝ ᱫᱚ᱾ ᱦᱳᱭ᱾ ᱤᱡ ᱦᱚᱸ ᱵᱟᱹᱵᱤᱱ ᱤᱡ ᱫᱟᱲᱮᱭᱟᱜ᱾ ᱥᱤᱨᱤᱭᱟᱥ ᱴᱟᱭᱤᱢ ᱨᱮᱫᱚ ᱪᱮᱫᱟᱜ ᱮᱢ ᱮᱢᱟᱞᱤᱧ ᱠᱟᱱᱟ? ᱵᱩᱡᱷᱟᱹᱣ? ᱟᱢ ᱱᱚᱣᱟ ᱞᱟᱡ ᱨᱮ ᱡᱚᱢ ᱟᱠᱟᱫ ᱟᱢ᱾ ᱟᱢ ᱯᱷᱮᱨ ᱮᱢᱟᱢ᱾ ᱱᱩᱭ ᱪᱚᱭᱛᱟ ᱥᱟᱶ᱾ ᱤᱭᱟᱹ, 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 ᱮᱢᱟᱢᱟᱞᱤᱧ ᱦᱟᱸᱜ ᱢᱤᱫ ᱫᱤᱱ ᱜᱟᱱ᱾ ᱵᱟᱨᱭᱟ ᱜᱟᱱ ᱯᱩᱴᱷᱤᱭᱟᱹᱧ ᱮᱢᱟᱞᱟ᱾ ᱱᱤᱛᱚᱜ ᱪᱚ ᱤᱧ ᱤᱫᱤᱭᱮᱫ ᱵᱮᱱᱟ, ᱤᱧ ᱦᱟᱹᱠᱩ ᱥᱟᱵ ᱟᱹᱧ ᱵᱤᱱ, ᱦᱮᱸ᱾ ᱤᱧ 1 ᱠᱤᱞᱳ ᱤᱫᱤ ᱠᱟᱛᱮᱧ ᱪᱟᱞᱟᱜ ᱟᱫᱚ ᱦᱟᱯᱮ, ᱟᱫᱚ ᱤᱡ ᱦᱚᱪᱚ ᱟᱹᱞᱤᱧ ᱢᱮ᱾ ᱤᱡ ᱠᱚᱫᱚ ᱵᱟᱝᱟ, ᱚᱸᱰᱮ ᱜᱮ ᱥᱟᱵ ᱥᱟᱵ ᱛᱮ ᱤᱡ ᱵᱤᱱ, ᱡᱟᱦᱟᱸ ᱜᱮ᱾ ᱢᱟᱱᱮ ᱵᱟᱢ ᱤᱡ ᱦᱚᱪᱚ᱾ ᱦᱚᱸ, ᱦᱚᱸ, ᱤᱧ ᱪᱚ ᱱᱚᱰᱮ ᱤᱪᱟᱹᱜ ᱥᱟᱵ ᱜᱚᱲᱚᱧ ᱢᱮ᱾ ᱪᱚ᱾ ᱵᱟᱝᱟ, ᱟᱹᱰᱤ ᱥᱤᱨᱤᱭᱟᱥ ᱭᱟ, ᱤᱡ ᱦᱚᱪᱚ ᱤᱧ ᱢᱮ᱾ ᱥᱤᱨᱤᱭᱟᱥ, ᱥᱤᱨᱤᱭᱟᱥ ᱠᱟᱛᱷᱟ ᱵᱟᱝ, ᱦᱟᱹᱠᱩ ᱵᱤᱱ ᱥᱟᱵ ᱤᱧᱟ ᱥᱮ ᱵᱟᱝ? ᱛᱟᱭᱚᱢ ᱛᱮ, ᱛᱟᱭᱚᱢ ᱛᱮ᱾ ᱪᱚ, ᱪᱚ, ᱟᱹᱵᱤᱱ, ᱟᱹᱵᱤᱱ, ᱪᱚ᱾ ᱦᱟᱹᱠᱩ ᱵᱤᱱ ᱥᱟᱵ ᱤᱧᱟ ᱥᱮ ᱵᱟᱝ? ᱦᱤᱡᱩᱜ ᱵᱤᱱ ᱞᱚᱜᱚᱱ, ᱟᱞᱮ ᱪᱮᱫ ᱛᱮᱞᱮ ᱪᱟᱹᱣᱲᱤᱜᱼᱟ? ᱦᱤᱡᱩᱜ ᱵᱤᱱ᱾